ᱥᱟᱱᱟᱢ ᱠᱚᱜᱮ ᱡᱚᱦᱟᱨ ᱟᱨ ᱟᱨ ᱢᱤᱫᱴᱮᱱ ᱢᱤᱱᱤ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱛᱤᱦᱤᱧ ᱫᱚᱞᱮ ᱦᱮᱡ ᱟᱠᱟᱱᱟ ᱱᱚᱰᱮ, ᱱᱩᱭ ᱫᱚ ᱵᱟᱹᱵᱩ ᱨᱮᱱ ᱜᱟᱛᱮ ᱠᱚᱲᱟ ᱠᱟᱱ ᱛᱟᱭᱟᱭ, ᱥᱠᱩᱞ ᱨᱮᱱ ᱵᱮᱥᱴ ᱯᱷᱨᱮᱱᱰ᱾ ᱛᱚ ᱱᱩᱭ ᱵᱟᱹᱵᱩ ᱠᱚᱲᱟ ᱨᱮᱱ ᱟᱡ ᱵᱟᱵᱟᱣᱟᱜ ᱜᱮ ᱡᱟᱱᱟᱢ ᱫᱤᱱ ᱛᱟᱦᱮᱸ ᱠᱟᱱᱟ, ᱛᱚ ᱚᱸᱰᱮ ᱜᱮᱞᱮ ᱥᱮᱱ ᱞᱮᱱᱟ᱾ ᱱᱚᱣᱟ ᱵᱷᱤᱰᱤᱭᱳ ᱫᱚ ᱯᱤᱪᱷᱞᱟ ᱢᱟᱹᱦᱱᱟᱹ ᱨᱤᱧ ᱵᱮᱱᱟᱣ ᱞᱮᱫᱟ, ᱯᱟᱨ ᱤᱧ ᱴᱷᱮᱱ ᱵᱷᱤᱰᱤᱭᱳ ᱵᱟᱝ ᱛᱟᱦᱮᱸ ᱠᱟᱱᱟ, ᱱᱚᱣᱟ ᱮᱴᱟᱜ ᱢᱳᱵᱟᱭᱤᱞ ᱨᱮ ᱛᱟᱦᱮᱸ ᱠᱟᱱᱟ, ᱛᱚ ᱚᱱᱟ ᱤᱭᱟᱹᱛᱮ ᱞᱮᱴ ᱛᱮ ᱰᱟᱞᱟᱣ ᱦᱩᱭ ᱠᱟᱱᱟ ᱱᱚᱜᱼᱚᱭ᱾ ᱟᱨ ᱱᱩᱭ ᱫᱚ ᱥᱠᱩᱞ ᱨᱮ ᱥᱮ ᱯᱩᱨᱟᱹ ᱠᱤᱱ ᱜᱟᱛᱮᱜᱼᱟ, ᱱᱩᱠᱤᱱ ᱮᱠᱫᱚᱢ ᱵᱮᱥᱴ ᱯᱷᱨᱮᱱᱰ ᱠᱟᱱᱟ ᱠᱤᱱ᱾ ᱟᱫᱚ ᱧᱟᱯᱟᱢ ᱠᱟᱱ ᱥᱮ ᱯᱩᱨᱟᱹ ᱱᱚᱰᱮ ᱜᱟᱛᱮᱜ ᱠᱤᱱ ᱞᱟᱜᱟᱣ ᱠᱟᱱᱟ᱾ ᱚᱱᱟ ᱨᱮᱥᱴᱩᱨᱮᱱᱴ ᱵᱟᱨᱦᱮ ᱨᱮ ᱱᱚᱣᱟ ᱛᱷᱚᱲᱟ ᱜᱟᱱ ᱜᱟᱛᱮᱜ ᱟᱠᱚ ᱛᱟᱦᱮᱸ ᱠᱟᱱᱟ, ᱛᱚ ᱚᱱᱟ ᱛᱮᱠᱤᱱ ᱜᱟᱛᱮ ᱛᱷᱟᱠᱟᱣ ᱠᱟᱱᱟ᱾ ᱟᱨ ᱥᱮ ᱞᱟᱧᱪ ᱨᱮᱭᱟᱜ ᱯᱨᱳᱜᱨᱟᱢ ᱛᱟᱦᱮᱸ ᱠᱟᱱᱟ, ᱛᱚ ᱵᱮᱥᱤ ᱦᱚᱲ ᱫᱚ ᱵᱟᱞᱮ ᱛᱟᱦᱮᱸ ᱠᱟᱱᱟ, ᱱᱩᱠᱩ ᱟᱠᱚ ᱯᱷᱮᱢᱤᱞᱤ ᱜᱮ ᱟᱨ ᱟᱠᱚᱨᱮᱱ ᱥᱴᱟᱯ ᱟᱨ ᱟᱞᱮ ᱜᱮ᱾ ᱛᱚ ᱱᱚᱜᱼᱚᱭ ᱱᱤᱛᱚᱜ ᱫᱚ ᱱᱚᱰᱮ ᱠᱮᱠ ᱠᱟᱴᱤᱝ ᱜᱮ ᱦᱩᱭᱩᱜ ᱠᱟᱱᱟ᱾ ए गुल्लू, कहाँ चला गया? विराट जी, शिवांश, शिवांश। चलो, शिवांश इधर आ जाओ। आओ, अरे, मुंडा नहीं चलो। शिवांश। वाह। ᱛᱚ ᱠᱮᱠ ᱠᱟᱴᱤᱝ ᱠᱚ ᱦᱩᱭ ᱵᱟᱲᱟ ᱠᱟᱛᱮ ᱱᱤᱛᱚᱜ ᱫᱚ ᱚᱱᱮ ᱜᱤᱯᱷᱴ ᱮᱢᱟᱣᱟᱭ ᱠᱟᱱᱟᱞᱮ᱾ ᱯᱷᱤᱨ ᱤᱱᱟᱹ ᱵᱟᱫᱽ ᱨᱮ ᱱᱚᱛᱮ ᱨᱮ ᱵᱟᱹᱵᱩ ᱯᱮ ᱧᱮᱞ ᱫᱟᱲᱮᱭᱟᱭᱟ ᱥᱮ ᱯᱩᱨᱟᱹ ᱮᱠᱫᱚᱢ ᱥᱩᱯ ᱮ ᱧᱩ ᱠᱮᱫᱟ᱾ ᱟᱨ ᱚᱲᱟᱜ ᱨᱮᱢᱟ ᱥᱮ ᱡᱚᱢ ᱦᱚᱸ ᱵᱟᱭ ᱡᱚᱢ ᱵᱟᱲᱟᱭᱟ, ᱚᱱᱟᱜᱮ ᱤᱧ ᱠᱚᱭᱚᱜ ᱠᱟᱫᱮ ᱛᱟᱦᱮᱱᱟ ᱠᱤ ᱱᱚᱰᱮ ᱠᱷᱟᱱ ᱯᱩᱨᱟᱹ ᱧᱩᱭ ᱞᱟᱜᱟᱣ ᱠᱟᱱᱟ᱾ ᱟᱨ ᱫᱤᱫᱤ ᱦᱚᱸ ᱱᱚᱛᱮ ᱨᱮᱜᱮ ᱛᱟᱦᱮᱸ ᱠᱟᱱ ᱛᱟᱞᱮᱭᱟ ᱱᱩᱭ᱾ ᱟᱨ ᱫᱤᱫᱤ ᱥᱟᱢᱟᱝ ᱨᱮᱜᱮ ᱡᱚᱢᱟᱜ ᱠᱚ ᱟᱹᱜᱩ ᱠᱟᱜᱼᱟ, ᱛᱚ ᱚᱱᱟ ᱜᱮᱞᱤᱧ ᱞᱟᱸᱫᱟᱭᱮ ᱠᱟᱱᱟ, "ᱫᱤᱫᱤ, ᱟᱢ ᱴᱷᱮᱡ ᱜᱮᱠᱚ ᱟᱹᱜᱩ ᱥᱩᱨ ᱠᱟᱜ ᱢᱮᱭᱟ ᱡᱚᱛᱚᱣᱟᱜ᱾" ᱯᱷᱤᱨ ᱱᱚᱰᱮ ᱛᱤᱠᱤᱱ ᱨᱮᱭᱟᱜ ᱡᱚᱢ ᱵᱟᱲᱟ ᱠᱟᱛᱮ ᱟᱯᱟᱱ ᱟᱹᱯᱤᱱ ᱦᱩᱭᱱᱟ᱾ ᱛᱚ ᱱᱚᱛᱮ ᱨᱮ ᱜᱤᱫᱽᱨᱟᱹ ᱟᱡ ᱫᱟᱫᱟ, ᱫᱟᱫᱩ, ᱜᱚᱜᱚ, ᱵᱟᱵᱟ, ᱡᱟᱹᱥᱛᱤ ᱦᱚᱲ ᱫᱚ ᱵᱟᱞᱮ ᱛᱟᱦᱮᱸ ᱠᱟᱱᱟ, ᱮᱠᱮᱱ ᱟᱠᱚ ᱜᱮ ᱟᱨ ᱟᱞᱮ ᱜᱮ ᱟᱨ ᱱᱩᱠᱩ ᱨᱮᱱ ᱛᱷᱚᱲᱟ ᱵᱚᱦᱩᱛ ᱥᱴᱟᱯ ᱠᱚᱠᱚ ᱛᱟᱦᱮᱸ ᱠᱟᱱᱟ᱾ ᱛᱚ ᱟᱭ ᱦᱳᱯ ᱟᱯᱮ ᱱᱚᱣᱟ ᱢᱤᱱᱤ ᱵᱞᱚᱜ ᱯᱮ ᱠᱩᱥᱤᱭᱟᱜᱼᱟ᱾